ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱡᱷᱟᱲᱠᱷᱚᱸᱰ ᱨᱮᱱᱟᱜ ᱠᱩᱪ ᱚᱱᱠᱟᱱᱟᱜ ᱡᱤᱞᱟ ᱠᱮ ᱵᱟᱨᱮ ᱛᱮ, ᱡᱟᱦᱟᱸ ᱨᱮᱫᱚ ᱱᱤᱛ ᱦᱟᱹᱵᱤᱡ ᱛᱮ ᱨᱮᱞᱣᱮ ᱥᱩᱵᱤᱫᱷᱟ ᱵᱟᱹᱱᱩᱜᱼᱟ᱾ ᱮᱦᱚᱵ ᱠᱷᱚᱱ ᱢᱩᱪᱟᱹᱫ ᱦᱟᱹᱵᱤᱡ ᱱᱚᱣᱟ ᱵᱷᱤᱰᱤᱭᱳ ᱯᱮ ᱧᱮᱞ ᱛᱟᱵᱚᱱᱟ, ᱛᱟᱵᱜᱮ ᱥᱟᱱᱟᱢᱟᱜ ᱡᱟᱱᱠᱟᱨᱤ ᱫᱚᱯᱮ ᱵᱟᱲᱟᱭ ᱫᱟᱲᱮᱭᱟᱜᱼᱟ᱾ ᱥᱟᱱᱟᱢ ᱠᱷᱚᱱ ᱞᱟᱦᱟ ᱨᱮᱵᱚᱱ ᱵᱟᱲᱟᱭᱟ 16 ᱮᱯᱨᱤᱞ 1853 ᱨᱮ ᱯᱷᱟᱨᱥᱴ ᱴᱨᱮᱱ ᱡᱟᱦᱟᱸ ᱤᱱᱰᱤᱭᱟ ᱨᱮᱱᱟᱜ ᱪᱟᱞᱟᱣ ᱞᱮᱱᱟ, ᱚᱱᱟ ᱫᱚ ᱢᱩᱢᱵᱟᱭ ᱟᱨ ᱛᱷᱟᱱᱮ ᱠᱮ ᱵᱤᱪ ᱨᱮ ᱪᱟᱞᱟᱣ ᱞᱮᱱᱟ᱾ 15 ᱟᱜᱚᱥᱴ 1947 ᱨᱮ ᱡᱟᱵ ᱟᱵᱚᱣᱟᱜ ᱫᱮᱥ ᱟᱡᱟᱫ ᱮᱱᱟ, ᱟᱵᱚᱣᱟᱜ ᱫᱮᱥ ᱵᱟᱨ ᱵᱷᱟᱜᱽ ᱨᱮ ᱦᱟᱹᱴᱤᱧ ᱮᱱᱟ ᱟᱨ ᱚᱱᱠᱟ ᱜᱮ ᱴᱨᱮᱱ ᱦᱚᱸ ᱵᱟᱨ ᱵᱷᱟᱜᱽ ᱨᱮ ᱦᱟᱹᱴᱤᱧ ᱮᱱᱟ᱾ ᱞᱮᱠᱤᱱ ᱟᱡᱟᱫᱤ ᱠᱟᱛᱮ 75 ᱥᱟᱞ ᱠᱷᱚᱱ ᱦᱚᱸ ᱡᱟᱹᱥᱛᱤ ᱦᱩᱭᱱᱟ᱾ ᱟᱵᱚᱣᱟᱜ ᱡᱷᱟᱲᱠᱷᱚᱸᱰ ᱵᱮᱱᱟᱣ ᱮᱱᱟ 15 ᱱᱚᱵᱷᱮᱢᱵᱚᱨ 2000 ᱨᱮ, ᱞᱮᱠᱤᱱ ᱫᱷᱟᱹᱵᱤᱡ ᱛᱮ ᱡᱷᱟᱲᱠᱷᱚᱸᱰ ᱨᱮᱱᱟᱜ ᱯᱩᱱᱭᱟ ᱚᱱᱠᱟᱱᱟᱜ ᱡᱤᱞᱟ ᱢᱮᱱᱟᱜᱼᱟ ᱡᱟᱦᱟᱸ ᱨᱮ ᱴᱨᱮᱱ ᱨᱮᱱᱟᱜ ᱥᱩᱵᱤᱫᱷᱟ ᱵᱟᱝ ᱯᱚᱦᱪᱟᱣ ᱠᱟᱱᱟ᱾ ᱚᱠᱟᱴᱟᱜ ᱡᱤᱞᱟ ᱠᱟᱱᱟ, ᱢᱤᱢᱤᱫ ᱜᱚᱴᱮᱡ ᱠᱟᱛᱮ ᱵᱚᱱ ᱵᱟᱲᱟᱭᱟ᱾ ᱥᱟᱱᱟᱢ ᱠᱷᱚᱱ ᱞᱟᱦᱟ ᱨᱮᱫᱚ ᱦᱩᱭᱩᱜ ᱠᱟᱱᱟ, ᱚᱱᱟ ᱫᱚ ᱦᱩᱭᱩᱜ ᱠᱟᱱᱟ ᱜᱩᱢᱞᱟ ᱡᱤᱞᱟ, ᱡᱟᱦᱟᱸ ᱨᱮ ᱱᱤᱛ ᱦᱟᱹᱵᱤᱡ ᱛᱮ ᱴᱨᱮᱱ ᱨᱮᱱᱟᱜ ᱥᱩᱵᱤᱫᱷᱟ ᱵᱟᱹᱱᱩᱜᱼᱟ᱾ ᱩᱥᱠᱮ ᱵᱟᱫ ᱦᱩᱭᱩᱜ ᱠᱟᱱᱟ ᱱᱟᱢᱵᱟᱨ 2 ᱨᱮ, ᱟᱨ ᱱᱟᱢᱵᱟᱨ 2 ᱫᱚ ᱦᱩᱭᱩᱜ ᱠᱟᱱᱟ ᱥᱤᱢᱰᱮᱜᱟ᱾ ᱥᱤᱢᱰᱮᱜᱟ ᱨᱮᱦᱚᱸ ᱱᱤᱛ ᱦᱟᱹᱵᱤᱡ ᱛᱮ ᱢᱚᱛᱞᱚᱵ ᱴᱨᱮᱱ ᱨᱮᱱᱟᱜ ᱥᱩᱵᱤᱫᱷᱟ ᱫᱚ ᱵᱟᱹᱱᱩᱜᱼᱟ, ᱨᱮᱞᱣᱮ ᱴᱨᱮᱠ ᱵᱟᱝ ᱯᱚᱦᱪᱟᱣ ᱠᱟᱱᱟ᱾ ᱩᱥᱠᱮ ᱵᱟᱫ ᱦᱩᱭᱩᱜ ᱠᱟᱱᱟ ᱪᱟᱛᱨᱟ᱾ ᱪᱟᱛᱨᱟ ᱢᱤᱫᱴᱮᱱ ᱚᱱᱠᱟᱱᱟᱜ ᱡᱤᱞᱟ ᱠᱟᱱᱟ ᱡᱟᱦᱟᱸ ᱫᱚ ᱱᱤᱛ ᱦᱟᱹᱵᱤᱡ ᱛᱮ ᱚᱸᱰᱮ ᱪᱟᱞᱟᱜ ᱞᱟᱹᱜᱤᱫ ᱛᱮ ᱴᱨᱮᱱ ᱨᱮᱱᱟᱜ ᱥᱩᱵᱤᱫᱷᱟ ᱵᱟᱹᱱᱩᱜᱼᱟ᱾ ᱩᱥᱠᱮ ᱵᱟᱫ ᱦᱩᱭᱩᱜ ᱠᱟᱱᱟ ᱠᱷᱩᱴᱤ᱾ ᱠᱷᱩᱴᱤ ᱢᱤᱫᱴᱮᱱ ᱚᱱᱠᱟᱱᱟᱜ ᱡᱤᱞᱟ ᱠᱟᱱᱟ ᱡᱟᱦᱟᱸ ᱨᱮ ᱱᱤᱛ ᱦᱟᱹᱵᱤᱡ ᱛᱮ ᱨᱮᱞᱣᱮ ᱨᱮᱱᱟᱜ ᱥᱩᱵᱤᱫᱷᱟ ᱵᱟᱹᱱᱩᱜᱼᱟ, ᱢᱮᱱ ᱫᱟᱲᱮᱭᱟᱜᱼᱟ ᱵᱚᱱ ᱨᱮᱞᱣᱮ ᱴᱨᱮᱠ ᱚᱸᱰᱮ ᱦᱟᱹᱵᱤᱡ ᱵᱟᱝ ᱯᱚᱦᱪᱟᱣ ᱠᱟᱱᱟ᱾ ᱞᱮᱠᱤᱱ ᱦᱟᱞ ᱯᱷᱤᱞᱦᱟᱞ ᱨᱮᱜᱮ ᱡᱟᱦᱟᱸ ᱥᱮᱱᱴᱨᱟᱞ ᱜᱚᱵᱷᱚᱨᱱᱢᱮᱱᱴ ᱢᱮᱱᱟᱭᱟ, ᱨᱮᱞ ᱢᱚᱱᱛᱨᱤ ᱢᱮᱱᱟᱭᱟ, ᱩᱱᱤ ᱢᱤᱫᱴᱮᱱ ᱱᱟᱭᱟ ᱤᱱᱤᱥᱤᱭᱮᱴᱤᱵᱷ ᱮ ᱦᱟᱛᱟᱣ ᱠᱟᱜᱼᱟ᱾ ᱟᱨ ᱡᱟᱦᱟᱸ ᱡᱟᱦᱟᱸ ᱡᱟᱭᱜᱟ ᱨᱮ ᱡᱷᱟᱲᱠᱷᱚᱸᱰ ᱨᱮᱱᱟᱜ ᱚᱱᱠᱟᱱᱟᱜ ᱡᱤᱞᱟ ᱡᱟᱦᱟᱸ ᱨᱮ ᱱᱤᱛᱚᱜ ᱨᱮᱞᱣᱮ ᱴᱨᱮᱠ ᱵᱟᱝ ᱯᱚᱦᱪᱟᱣ ᱠᱟᱱᱟ, ᱚᱸᱰᱮ ᱨᱮᱞᱣᱮ ᱴᱨᱮᱠ ᱯᱚᱦᱪᱟᱣ ᱨᱮᱱᱟᱜ ᱮ ᱠᱳᱥᱤᱥᱟ᱾ ᱛᱚᱵᱮ ᱜᱟᱛᱮ ᱠᱚ, ᱱᱚᱣᱟ ᱫᱚ ᱟᱹᱰᱤ ᱢᱚᱡᱽ ᱤᱱᱤᱥᱤᱭᱮᱴᱤᱵᱷ ᱠᱟᱱᱟ᱾ ᱚᱸᱰᱮ ᱨᱮᱱ ᱡᱟᱦᱟᱸ ᱯᱟᱵᱽᱞᱤᱠ ᱠᱚ ᱛᱟᱦᱮᱸ ᱞᱮᱱᱟ, ᱩᱱᱠᱩ ᱴᱷᱮᱱ ᱴᱨᱮᱱ ᱯᱚᱦᱪᱟᱣ ᱫᱟᱲᱮᱭᱟᱜᱼᱟ᱾ ᱱᱤᱛ ᱦᱟᱹᱵᱤᱡ ᱛᱮᱵᱚᱱ ᱟᱸᱡᱚᱢ ᱟᱠᱟᱫ ᱛᱟᱦᱮᱱᱟ ᱠᱩᱪ ᱚᱱᱠᱟᱱᱟᱜ ᱨᱟᱡᱽᱡᱚ ᱢᱮᱱᱟᱜᱼᱟ ᱟᱵᱚᱣᱟᱜ ᱫᱮᱥ ᱨᱮ ᱡᱟᱦᱟᱸ ᱨᱮᱫᱚ ᱴᱨᱮᱱ ᱨᱮᱱᱟᱜ ᱥᱩᱵᱤᱫᱷᱟ ᱵᱟᱹᱱᱩᱜᱼᱟ, ᱵᱟᱝ ᱛᱟᱦᱮᱸ ᱞᱮᱱᱟ, ᱞᱮᱠᱤᱱ ᱵᱚᱦᱩᱛ ᱡᱚᱞᱫᱤ ᱚᱸᱰᱮ ᱴᱨᱮᱱ ᱨᱮᱱᱟᱜ ᱥᱩᱵᱤᱫᱷᱟ ᱦᱩᱭ ᱪᱩᱠᱟᱹᱣ ᱠᱟᱱᱟ᱾ ᱦᱟᱞᱟᱸᱠᱤ ᱠᱩᱪ ᱚᱱᱠᱟᱱᱟᱜ ᱨᱟᱡᱽ ᱪᱷᱩᱴᱟᱹᱣ ᱠᱟᱱᱟ ᱡᱟᱦᱟᱸ ᱨᱮ ᱱᱤᱛᱚᱜ ᱦᱚᱸ ᱨᱮᱞᱣᱮ ᱴᱨᱮᱠ ᱵᱟᱠᱚ ᱵᱤᱪᱷᱟᱹᱣ ᱫᱟᱲᱮ ᱠᱟᱫᱟ, ᱟᱨ ᱚᱱᱟ ᱨᱮᱱᱟᱜ ᱫᱚ ᱟᱭᱢᱟ ᱨᱤᱡᱚᱱ ᱦᱩᱭ ᱫᱟᱲᱮᱭᱟᱜᱼᱟ᱾ ᱡᱮᱭᱥᱮ ᱵᱚᱱ ᱢᱮᱱ ᱫᱟᱲᱮᱭᱟᱜᱼᱟ ᱠᱤ ᱠᱩᱪ ᱚᱱᱠᱟᱱᱟᱜ ᱡᱟᱭᱜᱟ ᱢᱮᱱᱟᱜᱼᱟ ᱡᱟᱦᱟᱸ ᱨᱮ ᱡᱟᱢᱤᱱ ᱥᱟᱹᱦᱤ ᱵᱟᱹᱱᱩᱜᱼᱟ, ᱚᱱᱟ ᱫᱚ ᱯᱩᱨᱟᱹ ᱯᱟᱦᱟᱲᱤ ᱮᱨᱤᱭᱟ ᱠᱟᱱᱟ, ᱛᱚ ᱚᱱᱠᱟᱱ ᱡᱟᱭᱜᱟ ᱨᱮ ᱨᱮᱞᱣᱮ ᱴᱨᱮᱠ ᱵᱤᱪᱷᱟᱹᱣ ᱫᱚ ᱟᱹᱰᱤ ᱠᱚᱥᱴᱞᱤ ᱯᱟᱲᱟᱜ ᱠᱟᱱᱟ, ᱛᱚ ᱚᱱᱟ ᱣᱟᱡᱟ ᱛᱮ ᱯᱮᱱᱰᱤᱝ ᱢᱮᱱᱟᱜ ᱜᱚᱛᱮᱜᱼᱟ᱾ ᱞᱮᱠᱤᱱ ᱵᱚᱦᱩᱛ ᱡᱚᱞᱫᱤ ᱟᱵᱚ ᱚᱱᱠᱟᱱᱟᱜ ᱡᱟᱭᱜᱟ ᱨᱮᱦᱚᱸ ᱟᱵᱚᱣᱟᱜ ᱵᱚᱱ ᱧᱮᱞ ᱧᱟᱢᱟ ᱨᱮᱞᱣᱮ ᱴᱨᱮᱠ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮ ᱟᱯᱮ ᱡᱚᱛᱚ ᱦᱚᱲ ᱯᱮ ᱵᱟᱲᱟᱭ ᱠᱮᱫᱟ ᱠᱤ ᱡᱷᱟᱲᱠᱷᱚᱸᱰ ᱨᱮᱱᱟᱜ ᱚᱱᱟ ᱚᱠᱟᱴᱟᱜ ᱡᱤᱞᱟ ᱠᱟᱱᱟ ᱡᱟᱦᱟᱸ ᱨᱮ ᱱᱤᱛᱚᱜ ᱦᱟᱹᱵᱤᱡ ᱛᱮ ᱨᱮᱞᱣᱮ ᱴᱨᱮᱠ ᱵᱟᱝ ᱛᱟᱦᱮᱸ ᱞᱮᱱᱟ, ᱞᱮᱠᱤᱱ ᱵᱚᱦᱩᱛ ᱡᱚᱞᱫᱤ ᱚᱸᱰᱮ ᱦᱚᱸ ᱨᱮᱞᱣᱮ ᱴᱨᱮᱠ ᱵᱚᱱ ᱧᱮᱞ ᱧᱟᱢᱟ᱾ ᱛᱚᱵᱮ ᱛᱮᱦᱮᱧᱟᱜ ᱱᱚᱣᱟ ᱵᱷᱤᱰᱤᱭᱳ ᱨᱮᱫᱚ ᱱᱤᱱᱟᱹᱜ ᱜᱮ, ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾